ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱛᱮᱦᱮᱧ ᱫᱚᱞᱮ ᱪᱟᱞᱟᱜ ᱠᱟᱱᱟ ᱫᱚ ᱟᱵᱚ ᱫᱚ ᱴᱟᱺᱰᱤ ᱵᱞᱚᱜ ᱴᱷᱮᱱ᱾ ᱟᱨ ᱫᱚ ᱱᱚᱛᱮ ᱨᱮ ᱫᱩᱲᱩᱵ ᱡᱟᱣᱨᱟ ᱟᱠᱟᱱ ᱛᱟᱞᱮᱭᱟ ᱠᱚᱲᱟ ᱠᱚ᱾ ᱟᱨ ᱛᱮᱦᱮᱧ ᱫᱚᱞᱮ ᱪᱟᱞᱟᱜ ᱠᱟᱱᱟ ᱡᱟᱹᱨᱥᱤ ᱯᱷᱩᱴᱵᱚᱞ ᱠᱷᱮᱞ᱾ ᱟᱨ ᱟᱵᱚ ᱫᱟᱫᱟ ᱛᱟᱠᱚ ᱠᱚ ᱥᱤᱛᱩᱝ ᱠᱚᱨᱮ ᱫᱩᱲᱩᱵ ᱡᱟᱣᱨᱟ ᱟᱠᱟᱱᱟ ᱠᱚ᱾ ᱟᱫᱚ ᱯᱟᱹᱪᱷᱞᱟᱹ ᱨᱮ ᱱᱟᱜ ᱥᱮᱴᱮᱨᱚᱜ ᱠᱟᱱᱟᱞᱮ ᱴᱤᱢ ᱨᱮ ᱱᱟᱜ᱾ ᱛᱟᱨᱯᱚᱨᱮ ᱮᱛᱚᱦᱚᱵ ᱛᱮᱦᱮᱧᱟᱜ ᱵᱞᱚᱜ ᱧᱮᱞ ᱟᱯᱮ ᱱᱟᱜ᱾ ᱨᱤᱯᱳᱨᱴ ᱠᱚ ᱦᱩᱭᱩᱜᱼᱟ᱾ ᱪᱚᱞᱚ ᱵᱚᱱ ᱥᱮᱴᱮᱨ ᱞᱮᱜᱮ, ᱛᱟᱨᱯᱚᱨᱮ ᱮᱛᱚᱦᱚᱵ᱾ ᱥᱮᱴᱮᱨ ᱜᱚᱫ ᱟᱠᱟᱱᱟᱞᱮ᱾ ᱟᱨ ᱱᱚᱛᱮ ᱨᱮ ᱧᱮᱞᱮᱫ ᱠᱚᱣᱟ ᱯᱮ, ᱛᱷᱤᱭᱟᱹ ᱵᱟᱲᱟᱭᱮᱫᱼᱟ ᱠᱚ᱾ ᱟᱨ ᱱᱚᱜᱼᱚ ᱱᱚᱸᱰᱮ ᱢᱮᱱᱟᱜ ᱠᱚ ᱛᱟᱞᱮᱭᱟ ᱠᱚᱲᱟ ᱠᱚ, ᱵᱤᱞ ᱠᱚ ᱯᱮᱢᱮᱱᱴ ᱮᱫ ᱛᱟᱞᱮᱭᱟ᱾ ᱟᱨ ᱱᱚᱜᱼᱚ ᱱᱚᱝᱠᱟᱱ ᱯᱩᱲᱤᱭᱟᱹ ᱛᱟᱠᱚ᱾ ᱱᱚᱛᱮ ᱨᱮ ᱱᱮᱠᱥᱴ ᱞᱮᱵᱮᱞ ᱵᱨᱳ᱾ ᱛᱚ, ᱟᱨ ᱦᱩᱛᱩᱢ ᱯᱷᱟᱨᱪᱟ ᱦᱩᱭᱩᱜᱼᱟ, ᱛᱟᱨᱯᱚᱨᱮ ᱮᱛᱚᱦᱚᱵ ᱦᱩᱭᱩᱜᱼᱟ᱾ ᱟᱞᱮᱭᱟᱜ ᱫᱚ ᱱᱟᱜ ᱯᱷᱟᱥᱴ ᱪᱮᱛᱟ ᱞᱟᱹᱭᱮᱫᱼᱟ ᱠᱚ᱾ ᱛᱚ ᱪᱚᱞᱚ, ᱱᱤᱛᱚᱜ ᱫᱚ ᱱᱟᱜ ᱞᱮ ᱟᱹᱨᱩᱵ ᱞᱮ ᱪᱟᱞᱟᱜ ᱠᱟᱱᱟ ᱰᱷᱮᱨ ᱠᱷᱚᱡ᱾ ᱟᱨ ᱱᱚᱸᱰᱮ ᱱᱟᱜ ᱞᱮ ᱴᱷᱟᱶ ᱞᱮ ᱦᱟᱛᱟᱣ ᱞᱟᱹᱜᱤᱫ ᱱᱚᱸᱰᱮ, ᱟᱨ ᱠᱟᱹᱴᱤᱡ ᱟᱹᱨᱩᱵ ᱵᱟᱲᱟ ᱠᱟᱛᱮᱫ ᱞᱮ ᱦᱮᱡ ᱞᱮᱱ ᱜᱮ᱾ ᱟᱫᱚ ᱰᱷᱮᱠᱚᱡ ᱚᱱᱛᱮ ᱨᱮ ᱱᱟᱜ ᱢᱮᱱᱟᱜ ᱟᱠᱟᱫ ᱰᱷᱮᱠᱚᱡ ᱫᱚ᱾ ᱟᱨ ᱱᱤᱛᱚᱜ ᱫᱚᱞᱮ ᱪᱟᱞᱟᱜ ᱠᱟᱱᱟ ᱠᱟᱴᱟ ᱠᱚ, ᱛᱤ ᱠᱚ, ᱢᱩᱪᱟᱹᱫ ᱠᱚ, ᱦᱩᱛᱩᱢ ᱠᱚ, ᱦᱩᱛᱩᱢ ᱦᱤᱡᱩᱜ ᱟᱞᱮ᱾ ᱟᱨ ᱪᱚᱞᱚ ᱵᱚᱱ ᱦᱩᱛᱩᱢ ᱞᱮᱱᱜᱮ, ᱤᱱᱟᱹ ᱯᱚᱨᱮ ᱱᱟᱦᱟᱜ ᱥᱟᱯᱲᱟᱣ ᱟᱞᱮ, ᱥᱟᱯᱲᱟᱣ ᱠᱟᱛᱮᱫ ᱵᱚᱞᱚᱱᱟᱞᱮ ᱠᱩᱲᱤ ᱟᱛᱮ ᱱᱟᱦᱟᱜ᱾ ᱛᱚ ᱧᱮᱞᱟᱯᱮ ᱱᱟᱦᱟᱜ ᱟᱨ ᱵᱞᱚᱜ ᱨᱮ ᱛᱟᱦᱮᱸ ᱠᱚᱜ ᱯᱮ᱾ ᱦᱳᱭ ᱛᱚ᱾ ᱛᱚ ᱟᱹᱨᱩᱵ ᱞᱮᱱ ᱜᱮᱵᱚᱱ, ᱪᱚᱞᱚ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱠᱚᱱᱜᱤᱨᱟ ᱟᱨ ᱵᱮᱞᱯᱩᱨᱤᱭᱟᱹ ᱠᱤᱱ ᱠᱷᱮᱲᱚ ᱠᱟᱱᱟ᱾ ᱟᱨ ᱧᱮᱞ ᱠᱚᱯᱮ ᱠᱷᱮᱲᱚ ᱱᱤᱛᱚᱜ ᱡᱳᱨᱥᱳᱨ ᱪᱟᱹᱞᱩ ᱟᱠᱟᱱ ᱛᱟᱠᱚᱣᱟ᱾ ᱡᱳᱨᱥᱳᱨ ᱜᱷᱟᱢᱟᱜᱳᱲ ᱪᱟᱹᱞᱩ ᱟᱠᱟᱱ ᱛᱟᱠᱚᱣᱟ᱾ ᱟᱨ ᱱᱚᱣᱟ ᱨᱮ ᱱᱟᱦᱟᱜ ᱚᱠᱚᱭ ᱫᱟᱲᱮᱭᱟᱜ ᱠᱟᱱᱟ ᱫᱮᱠᱷᱟ ᱡᱟᱣ᱾ ᱱᱤᱛᱚᱜ ᱵᱮᱞᱯᱩᱲᱤᱭᱟᱹ ᱧᱟᱢ ᱟᱠᱟᱫ ᱛᱟᱠᱚᱣᱟ᱾ ᱛᱚ ᱧᱮᱞ ᱦᱩᱭᱩᱜ ᱠᱟᱱᱟ ᱱᱟᱦᱟᱜ ᱵᱚᱞ ᱠᱷᱮᱞᱟ᱾ ᱟᱨ ᱟᱞᱮ ᱨᱮᱱ ᱫᱚ ᱴᱷᱟᱶ ᱠᱚ ᱦᱟᱛᱟᱣ ᱠᱟᱜᱼᱟ, ᱫᱩᱲᱩᱵ ᱟᱠᱟᱱ ᱛᱟᱞᱮᱭᱟ ᱠᱚ ᱚᱱᱟ ᱠᱚᱨᱮ᱾ ᱟᱨ ᱧᱮᱞ ᱦᱩᱭᱩᱜ ᱛᱮ ᱛᱤᱱ ᱨᱮ ᱱᱟᱦᱟᱜ ᱞᱮ ᱩᱰᱩᱠᱚᱜ ᱠᱟᱱᱟ, ᱞᱟᱹᱭ ᱟᱯᱮᱭᱟᱹᱧ ᱱᱟᱦᱟᱜ᱾ ᱛᱚ ᱠᱷᱮᱞ ᱧᱮᱞ ᱦᱩᱭ ᱞᱮᱱ ᱜᱮ᱾ ᱟᱨ ᱥᱟᱱᱟᱢ ᱠᱚ ᱟᱨ ᱟᱠᱚᱭᱤᱡ ᱡᱟᱦᱟᱸ MLA ᱱᱟᱦᱟᱜ ᱠᱚ ᱟᱹᱜᱩᱭ ᱠᱟᱱᱟ ᱮᱱᱮᱡ ᱮᱱᱮᱡ ᱛᱮ, ᱛᱚ ᱟᱠᱚᱣᱟᱜ ᱮᱱᱮᱡ ᱠᱟᱹᱴᱤᱡ ᱵᱚᱱ ᱧᱮᱞ ᱧᱚᱜᱟ᱾ ᱪᱚᱞᱚ ᱵᱚᱱ ᱪᱟᱞᱟᱣ ᱞᱮᱱ ᱜᱮ᱾ ᱥᱟᱱᱟᱢ ᱠᱚ ᱱᱤᱛᱚᱜ ᱫᱚ ᱱᱟᱦᱟᱜ ᱞᱮ ᱱᱚᱰᱮ ᱟᱵᱚ ᱴᱟᱺᱜᱤ ᱠᱷᱚᱡ ᱫᱚ ᱱᱟᱦᱟᱜ ᱯᱷᱩᱴᱵᱚᱞ ᱠᱷᱮᱞ ᱞᱮ ᱦᱮᱡ ᱞᱮᱱ ᱛᱟᱦᱮᱸᱫ, ᱡᱟᱠ ᱠᱤ ᱦᱟᱨᱟᱣ ᱮᱱᱟᱞᱮ, ᱪᱮᱫ ᱦᱚᱸ ᱵᱟᱝ ᱠᱟᱱᱟ᱾ ᱟᱨ ᱱᱤᱛᱚᱜ ᱫᱚᱞᱮ ᱨᱩᱣᱟᱹᱲ ᱞᱟᱹᱜᱤᱫᱼᱟ᱾ ᱟᱫᱚ ᱡᱩᱫᱤ ᱱᱚᱰᱮ ᱠᱷᱚᱡ ᱱᱟᱦᱟᱜ ᱛᱮᱦᱮᱧ ᱫᱚ ᱱᱟᱦᱟᱜ ᱵᱤᱫᱟᱹᱭ ᱦᱟᱛᱟᱣ ᱦᱩᱭᱩᱜ ᱠᱟᱱᱟ᱾ ᱦᱟᱨᱟ ᱫᱟᱲᱮ ᱢᱟ ᱢᱮᱱᱟᱜ ᱟᱠᱟᱫ ᱜᱮᱭᱟ, ᱟᱨ ᱪᱮᱫ ᱮᱢ ᱪᱤᱠᱟᱹᱭᱟ? ᱟᱨ ᱵᱟᱠᱚ ᱜᱟᱱ ᱞᱮᱫ ᱛᱟᱞᱮᱭᱟ ᱠᱚᱲᱟ ᱠᱚ, ᱵᱮᱠᱟᱨ ᱜᱚᱫ ᱮᱱᱟ ᱵᱟᱨᱭᱟ ᱯᱮᱭᱟ ᱠᱷᱮᱞ ᱨᱮ᱾ ᱟᱨ ᱵᱟᱨᱭᱟ ᱞᱮ ᱨᱟᱠᱟᱵ ᱞᱮᱱᱟ, ᱵᱟᱨᱭᱟ ᱨᱮᱜᱮ ᱵᱮᱠᱟᱨ ᱠᱮᱫ ᱛᱟᱞᱮᱭᱟ ᱠᱚ, ᱪᱮᱫ ᱦᱚᱸ ᱵᱟᱝ ᱠᱟᱱᱟ, ᱫᱟᱲᱮ ᱦᱟᱨᱟ ᱢᱟ ᱢᱮᱱᱟᱜ ᱟᱠᱟᱫ ᱜᱮ᱾ ᱟᱨ ᱱᱤᱛᱚᱜ ᱫᱚ ᱱᱟᱦᱟᱜ ᱞᱮ ᱜᱟᱹᱰᱤ ᱦᱚᱸ ᱦᱮᱡ ᱥᱮᱴᱮᱨ ᱜᱚᱫ ᱟᱠᱟᱱᱟ᱾ ᱟᱨ ᱱᱤᱛᱚᱜ ᱫᱚᱞᱮ ᱩᱰᱩᱠ ᱦᱚᱸ ᱩᱰᱩᱠ ᱦᱩᱭ ᱠᱟᱱᱟ, ᱟᱹᱭᱩᱵ ᱦᱚᱸ ᱟᱹᱭᱩᱵ ᱟᱠᱟᱱᱟ, ᱧᱮᱞ ᱵᱟᱲᱟ ᱛᱮ ᱟᱹᱭᱩᱵ ᱮᱱᱟ᱾ ᱟᱨ ᱪᱚᱞᱚ, ᱚᱱᱟ ᱫᱩᱲᱩᱵ ᱮᱱ ᱜᱮᱵᱚᱱ ᱜᱟᱹᱰᱤ ᱨᱮ, ᱤᱱᱟᱹ ᱯᱚᱨᱮ ᱵᱚᱱ ᱪᱟᱞᱟᱜᱼᱟ᱾ ᱪᱚᱞᱚ, ᱟᱨ ᱠᱚᱲᱟ ᱠᱚᱧ ᱯᱟᱱᱛᱮ ᱧᱚᱜ ᱠᱚᱣᱟ, ᱚᱠᱟ ᱠᱚᱨᱮ ᱠᱚ ᱫᱩᱲᱩᱵ ᱢᱤᱫ ᱜᱚᱫ ᱟᱠᱟᱱᱟ ᱠᱚ, ᱫᱩᱲᱩᱵ ᱢᱤᱫ ᱜᱚᱫ ᱟᱠᱟᱱᱟ ᱠᱚ, ᱛᱚ ᱯᱟᱱᱛᱮ ᱧᱚᱜ ᱦᱩᱭᱩᱜᱼᱟ᱾ ᱪᱚᱞᱚ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱥᱟᱵ ᱥᱟᱢᱴᱟᱣ ᱦᱩᱭᱱᱟ ᱟᱨ ᱚᱴᱳ ᱨᱮᱠᱚ ᱫᱩᱲᱩᱵ ᱦᱩᱭ ᱟᱠᱟᱱ ᱛᱟᱞᱮᱭᱟ ᱠᱚᱲᱟ ᱠᱚ, ᱧᱮᱞ ᱠᱚ ᱛᱟᱞᱮ ᱯᱮ᱾ ᱱᱩᱭ ᱦᱩᱭᱩᱜ ᱠᱟᱱᱟ ᱪᱚᱱᱫᱨᱚ, ᱱᱩᱭ ᱦᱩᱭᱩᱜ ᱠᱟᱱᱟ ᱪᱚᱱᱫᱨᱚ, ᱱᱩᱭ ᱦᱩᱭᱩᱜ ᱠᱟᱱᱟ ᱯᱚᱱᱰᱟ, ᱟᱨ ᱚᱸᱰᱮ ᱫᱩᱥᱟ ᱛᱟᱠᱚ ᱠᱚ, ᱡᱚᱭᱨᱟᱢ ᱠᱚ, ᱦᱟᱱᱟ ᱫᱷᱟᱨᱮ ᱢᱮᱱᱟᱜ ᱟᱠᱟᱫᱮᱭᱟ ᱵᱩᱞᱟ ᱠᱚ᱾ ᱟᱨ ᱱᱤᱛᱚᱜ ᱫᱚᱞᱮ ᱱᱟᱦᱟᱜ ᱪᱟᱞᱟᱜ ᱟᱞᱮ᱾ ᱟᱨ ᱱᱚᱰᱮ ᱱᱟᱦᱟᱜ ᱨᱮᱰᱤ ᱦᱩᱭᱮᱱ ᱛᱟᱞᱮᱭᱟ, ᱜᱟᱹᱰᱤ ᱰᱟᱭᱵᱚᱨ ᱠᱟᱹᱴᱤᱡ ᱪᱟᱞᱟᱣ ᱧᱚᱜ ᱠᱟᱱᱟ ᱚᱱᱛᱮ ᱠᱟᱹᱴᱤᱡ, ᱟᱨ ᱚᱱᱛᱮ ᱠᱷᱚᱱ ᱱᱟᱦᱟᱜ ᱦᱤᱡᱩᱜᱼᱟᱭ, ᱤᱱᱟᱹ ᱯᱚᱨᱮ ᱱᱟᱦᱟᱜ ᱞᱮ ᱪᱟᱞᱟᱣᱚᱜᱼᱟ᱾ ᱟᱨ ᱪᱚᱞᱚ, ᱪᱟᱞᱟᱣ ᱞᱮᱱ ᱜᱮᱵᱚᱱ ᱚᱲᱟᱜ ᱛᱮ, ᱤᱱᱟᱹ ᱯᱚᱨᱮ ᱧᱮᱞ ᱦᱩᱭᱩᱜᱼᱟ᱾ ᱪᱚᱞᱚ᱾ ᱥᱟᱱᱟᱢ ᱠᱚ, ᱟᱨ ᱦᱚᱞᱟ ᱢᱟ ᱦᱮᱡ ᱛᱮᱢᱟ 9ᱴᱟ ᱵᱟᱡᱟᱣ ᱜᱚᱫ ᱮᱱᱟ᱾ ᱟᱫᱚ ᱦᱚᱞᱟ ᱫᱚ ᱱᱟᱦᱟᱜ ᱵᱟᱹᱧ ᱢᱩᱪᱟᱹᱫ ᱟᱠᱟᱫᱼᱟ᱾ ᱟᱨ ᱛᱮᱦᱮᱧ ᱫᱚ ᱱᱟᱦᱟᱜ ᱠᱟᱹᱢᱤ ᱵᱟᱲᱟ ᱯᱚᱨᱮ ᱡᱚᱢ ᱦᱩᱭᱩᱜ ᱞᱟᱹᱜᱤᱫᱼᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱡᱩᱫᱤ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱜᱚᱰ ᱡᱚᱦᱟᱨ ᱜᱮ᱾ ᱢᱟ ᱛᱚᱵᱮ, ᱵᱟᱭ ᱵᱟᱭ᱾